ᱛᱟᱭᱚᱢ ᱨᱮ ᱧᱮᱞᱚᱜ ᱠᱟᱱ ᱫᱚ ᱨᱟᱱᱟᱜᱟᱲ, ᱱᱚᱰᱮ ᱛᱩᱯᱩ ᱦᱩᱭᱱᱟ᱾ ᱱᱚᱣᱟ ᱫᱚ ᱵᱟᱥ ᱥᱴᱮᱱᱰ ᱠᱟᱱᱟ ᱱᱟᱦᱟᱜ᱾ ᱟᱨ ᱱᱚᱰᱮ ᱫᱚ ᱡᱤᱨᱟᱹᱣ ᱵᱟᱲᱟᱜ ᱟᱠᱚ᱾ ᱟᱨ ᱚᱠᱟᱨᱮ ᱱᱟᱦᱟᱜ ᱤᱧ ᱢᱮᱱ ᱛᱟᱦᱮᱸ ᱠᱟᱱᱟ, ᱧᱤᱫᱟᱹᱧ ᱵᱟᱥᱟ ᱞᱮᱱᱟ, ᱚᱱᱟ ᱫᱚ ᱱᱟᱦᱟᱜ ᱚᱲᱟᱜ ᱫᱚ ᱵᱟᱝ ᱠᱟᱱᱟ᱾ ᱫᱮᱠᱷᱟᱣ ᱟᱯᱮ ᱠᱟᱹᱱᱟᱹᱧ ᱚᱠᱟᱨᱮᱧ ᱵᱟᱥᱟ ᱞᱮᱱᱟ ᱛᱮᱦᱮᱧ ᱱᱟᱦᱟᱜ᱾ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱯᱩᱨᱟᱹ ᱱᱟᱦᱟᱜ ᱱᱤᱛᱚᱜ ᱥᱮᱛᱟᱜ ᱠᱟᱱᱟ ᱱᱟᱦᱟᱜ᱾ ᱥᱮᱛᱟᱜ 5ᱴᱟ ᱦᱩᱭᱩᱜ ᱠᱟᱱᱟ᱾ ᱱᱤᱛᱚᱜ ᱫᱚ ᱯᱷᱟᱸᱠᱟ ᱯᱷᱟᱸᱠᱟ ᱫᱷᱟᱨᱟ ᱜᱮᱭᱟ᱾ ᱛᱮᱦᱮᱧ ᱡᱟᱦᱟᱸ ᱨᱤᱧ ᱡᱟᱹᱯᱤᱫ ᱞᱮᱜᱼᱟ, ᱚᱱᱟ ᱫᱚ ᱦᱟᱱᱮ ᱦᱟᱱᱟ ᱰᱤᱵᱷᱟᱭᱤᱱ ᱯᱟᱣᱟᱨ ᱥᱟᱭ ᱵᱟᱵᱟ᱾ ᱛᱩᱯᱩ ᱯᱷᱟᱨᱪᱟᱭᱮᱱᱟᱹᱧ, ᱯᱩᱨᱟᱹ ᱯᱷᱨᱮᱥ, ᱟᱹᱰᱤ ᱪᱮᱦᱨᱟ ᱵᱩᱡᱷᱟᱹᱣ ᱮᱱᱟ᱾ ᱟᱫᱚ ᱱᱟᱜ ᱩᱱᱟᱹᱜ ᱡᱷᱟᱹᱞ ᱦᱚᱨ ᱪᱟᱞᱟᱣ ᱦᱩᱭᱩᱜᱼᱟ ᱥᱮ, ᱚᱱᱟ ᱵᱚᱥ ᱵᱷᱤᱛᱤᱨ ᱨᱮ ᱡᱟᱹᱯᱤᱫ ᱦᱩᱭ ᱞᱮᱱᱟ, ᱥᱤᱵᱟ ᱵᱚᱥ᱾ ᱱᱚᱰᱮ ᱱᱟᱜ ᱚᱠᱚᱭ ᱦᱚᱧᱦᱟᱨᱤᱧ ᱢᱮᱱᱟᱭ ᱜᱮᱭᱟ ᱱᱟᱜ, ᱱᱚᱛᱮ ᱨᱮ ᱚᱠᱚᱭ ᱦᱚᱧᱦᱟᱨᱤᱧ, ᱱᱩᱭ ᱦᱚᱸ ᱵᱮᱨᱮᱫ ᱟᱠᱟᱱᱟ᱾ ᱵᱤᱪᱷᱱᱟᱹ ᱛᱟᱹᱞᱤᱧ ᱫᱮᱞᱟᱧ ᱫᱮᱠᱷᱟᱣ ᱟᱯᱮᱭᱟ, ᱚᱠᱟᱨᱮ ᱵᱤᱪᱷᱱᱟᱹ ᱛᱟᱹᱞᱤᱧ ᱛᱟᱦᱮᱸ ᱠᱟᱱᱟ᱾ ᱛᱟᱠᱩ ᱰᱟᱹᱠᱤ ᱫᱤᱭᱚ ᱜᱚ᱾ ᱚᱸᱰᱮ ᱛᱟᱹᱞᱤᱧ ᱵᱤᱪᱷᱱᱟᱹ ᱫᱚ ᱵᱚᱥ ᱵᱷᱤᱛᱤᱨ ᱨᱮ᱾ ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱱᱚᱜᱼᱚ ᱱᱚᱝᱠᱟ ᱵᱷᱟᱹᱭ, ᱠᱚᱲᱟᱠᱟᱨ ᱦᱚᱲ ᱫᱚ ᱚᱠᱟ ᱨᱮᱜᱮᱢ ᱧᱟᱢᱟ ᱡᱟᱭᱜᱟ, ᱚᱸᱰᱮ ᱜᱮ ᱡᱟᱹᱯᱤᱫ ᱢᱮ, ᱩᱯᱟᱹᱭ ᱵᱟᱝᱟ᱾ ᱱᱚᱜᱼᱚ ᱱᱟ ᱥᱤᱴ ᱨᱮᱧ ᱡᱟᱹᱯᱤᱫ ᱞᱮᱜᱼᱟ ᱯᱩᱨᱟᱹ ᱡᱷᱟᱹᱞ ᱡᱷᱟᱹᱞ ᱛᱮ᱾ ᱟᱨ ᱚᱠᱚᱭ ᱦᱚᱧᱦᱟᱨᱤᱧ ᱫᱚ ᱱᱚᱜᱼᱚ ᱱᱚᱸᱰᱮ ᱡᱟᱹᱯᱤᱫ ᱞᱮᱜᱼᱟᱭ, ᱱᱚᱜᱼᱚ ᱱᱚᱸᱰᱮ᱾ ᱱᱚᱜᱼᱚ ᱱᱟᱭ ᱞᱟᱜᱟᱣ ᱞᱮᱜᱼᱟ, ᱱᱚᱜᱼᱚ ᱱᱚᱣᱟ ᱱᱚᱜᱼᱚᱭ ᱞᱟᱜᱟᱣ ᱞᱮᱜᱼᱟ ᱱᱚᱝᱠᱟᱛᱮ᱾ ᱟᱫᱚ ᱢᱚᱴᱟᱢᱩᱴᱤ ᱡᱟᱹᱯᱤᱫ ᱮᱱᱟ ᱦᱚᱞᱟ, ᱢᱟᱱᱮ ᱱᱚᱰᱮ ᱢᱟ ᱥᱮᱴᱮᱨ ᱦᱩᱭᱱᱟ 10ᱴᱟ ᱥᱮᱱ, 10ᱴᱟ ᱥᱮᱱ ᱫᱚ ᱵᱟᱝ, 10:30, 11ᱴᱟ ᱥᱮᱱ᱾ 11ᱴᱟ ᱥᱮᱱ ᱛᱟᱨᱯᱚᱨᱮ ᱱᱚᱰᱮ ᱢᱟᱹᱞᱤᱠ ᱥᱟᱞᱟᱜ ᱨᱚᱯᱚᱲ ᱠᱟᱛᱮ ᱯᱩᱭᱥᱟᱹ ᱠᱚ ᱮᱯᱮᱢ ᱪᱟᱯᱟᱞ ᱦᱟᱱᱟ ᱱᱟᱣᱟ᱾ ᱮᱠᱪᱩᱭᱮᱞᱤ ᱦᱚᱞᱟ ᱥᱮᱛᱟᱜ ᱨᱮ ᱡᱚᱢ ᱦᱩᱭ ᱞᱮᱱᱟ ᱦᱟᱸᱰᱮ ᱡᱟᱦᱟᱸ, ᱟᱫᱚ ᱦᱚᱨ ᱠᱚᱨᱮ ᱦᱚᱸ ᱵᱟᱠᱚ ᱡᱚᱢ ᱦᱚᱪᱚ ᱞᱮᱫ ᱞᱮᱭᱟ ᱢᱟᱹᱞᱤᱠ ᱠᱚ᱾ ᱪᱮᱫ ᱞᱮᱠᱟᱱ ᱢᱟᱹᱞᱤᱠ ᱛᱟᱭ ᱵᱟᱵᱟ, ᱵᱟᱠᱚ ᱩᱭᱦᱟᱹᱨᱟ ᱦᱟᱯᱮ ᱥᱮ ᱥᱮᱛᱟᱜ ᱨᱮᱠᱚ ᱡᱚᱢ ᱟᱠᱟᱫᱼᱟ᱾ ᱟᱠᱚ ᱫᱚ ᱨᱮᱸᱜᱮᱡ ᱠᱚᱣᱟ ᱥᱮ ᱱᱮᱛᱟᱨ ᱩᱠᱩ ᱩᱠᱩ ᱛᱮᱠᱚ ᱡᱚᱢᱟ ᱥᱮ ᱱᱮᱛᱟᱨ ᱵᱟᱝ ᱨᱮᱸᱜᱮᱡ ᱠᱚᱣᱟ ᱵᱟᱵᱟ, ᱚᱠᱚᱭ ᱵᱟᱰᱟᱭ᱾ ᱛᱚ ᱡᱟᱠ ᱢᱚᱴᱟᱢᱩᱴᱤ ᱟᱹᱰᱤ ᱡᱳᱨ ᱨᱮᱸᱜᱮᱡ ᱞᱮᱫ ᱞᱤᱧᱟ᱾ ᱛᱟᱨᱯᱚᱨᱮ ᱚᱠᱚᱭ ᱧᱮᱞ ᱛᱮᱞᱤᱧ ᱢᱤᱫᱴᱟᱝ ᱦᱳᱴᱮᱞ ᱞᱤᱧ ᱪᱟᱞᱟᱣᱮᱱᱟ, ᱚᱸᱰᱮ ᱠᱚ ᱞᱟᱹᱭᱟ ᱵᱟᱹᱱᱩᱜᱼᱟ᱾ ᱤᱱᱟᱹ ᱛᱮᱫᱚ 11:30ᱴᱟ ᱜᱟᱱ ᱦᱩᱭᱱᱟ, 11:30ᱴᱟ ᱜᱟᱱ ᱦᱩᱭᱱᱟ᱾ ᱤᱱᱟᱹᱠᱷᱟᱱ ᱮ ᱵᱟᱵᱟ, ᱵᱟᱹᱱᱩᱜ ᱠᱷᱟᱱ ᱢᱟ ᱫᱟᱠᱟ ᱢᱟ ᱟᱹᱰᱤ ᱡᱳᱨ ᱨᱮᱸᱜᱮᱡ ᱠᱟᱱᱟ᱾ ᱛᱟᱨᱯᱚᱨᱮ ᱞᱤᱧ ᱪᱟᱞᱟᱣᱮᱱᱟ ᱦᱟᱱᱟ ᱵᱟᱡᱟᱨ ᱵᱷᱤᱛᱤᱨ, ᱡᱟᱦᱟᱸᱭ ᱩᱫᱽᱲᱟᱹ ᱵᱷᱤᱛᱤᱨ ᱨᱮᱱ ᱦᱚᱲ ᱠᱟᱱᱟ ᱯᱮ, ᱩᱱᱠᱩ ᱯᱮ ᱧᱮᱞ ᱟᱠᱟᱫᱼᱟ ᱠᱷᱩᱥᱤ ᱦᱳᱴᱮᱞ᱾ ᱠᱷᱩᱥᱤ ᱦᱳᱴᱮᱞ ᱯᱩᱨᱟᱹ ᱥᱮᱬᱟ ᱦᱳᱴᱮᱞ ᱠᱟᱱᱟ ᱚᱱᱟ ᱫᱚ, ᱯᱩᱨᱟᱹ ᱮᱥᱤ ᱦᱳᱴᱮᱞ᱾ ᱚᱸᱰᱮ ᱪᱟᱞᱟᱣ ᱮᱱᱟᱞᱤᱧ, ᱚᱸᱰᱮ ᱢᱚᱴᱟᱢᱩᱴᱤ 12ᱴᱟ ᱜᱟᱱ ᱥᱟᱰᱮ ᱠᱟᱱᱟ ᱩᱱᱟᱹᱜ ᱫᱚ᱾ ᱚᱸᱰᱮ ᱥᱮᱱ ᱠᱟᱛᱮ ᱠᱚ ᱞᱟᱹᱭᱮᱫᱼᱟ ᱵᱟᱹᱱᱩᱜᱼᱟ᱾ ᱟᱫᱚ ᱮᱸᱰᱮᱠᱷᱟᱱ ᱟᱹᱞᱤᱧᱟᱜ ᱵᱚᱦᱚᱜ ᱢᱟ ᱯᱩᱨᱟᱹ ᱠᱷᱟᱨᱟᱯ ᱪᱟᱵᱟ ᱜᱚᱫ ᱮᱱᱟ, ᱪᱮᱫ ᱞᱮᱠᱟᱨᱮ ᱛᱟᱦᱚᱞᱮ ᱚᱠᱟᱨᱮ ᱧᱟᱢ ᱦᱩᱭᱩᱜᱼᱟ ᱡᱚᱢᱟᱜ᱾ ᱛᱟᱨᱯᱚᱨᱮ ᱠᱤᱪᱷᱩ ᱠᱚ ᱩᱭᱦᱟᱹᱨ ᱵᱟᱲᱟ ᱠᱮᱫᱼᱟ, ᱱᱤᱛᱚᱜ ᱢᱟ 12ᱴᱟ ᱥᱟᱰᱮᱭᱮᱱᱟ ᱟᱨ ᱱᱩᱠᱤᱱ ᱦᱟᱸᱜ ᱱᱤᱦᱟᱹᱛᱤ ᱨᱮᱸᱜᱮᱡ ᱟᱠᱟᱫ ᱠᱤᱱ ᱜᱮᱭᱟ, ᱚᱱᱟ ᱠᱷᱟᱹᱛᱤᱨ ᱦᱟᱸᱜ ᱱᱚᱰᱮ ᱠᱤᱱ ᱦᱮᱡ ᱟᱠᱟᱱᱟ᱾ ᱟᱫᱚ ᱠᱚ ᱩᱭᱦᱟᱹᱨ ᱵᱟᱲᱟ ᱠᱮᱫᱼᱟ, ᱪᱮᱫ ᱵᱤᱱ ᱡᱚᱢᱟ? ᱟᱫᱚ ᱞᱤᱧ ᱢᱮᱛᱟ ᱠᱚ ᱠᱟᱱᱟ, ᱡᱟᱦᱟᱸ ᱜᱮᱯᱮ ᱮᱢᱟᱞᱤᱧᱟ ᱚᱱᱟ ᱜᱮᱞᱤᱧ ᱡᱚᱢᱟ, ᱢᱟᱱᱮ ᱱᱟᱦᱟᱜ ᱤᱡ ᱟᱨ ᱫᱷᱤᱨᱤ ᱵᱟᱫ ᱠᱟᱛᱮ᱾ ᱟᱫᱚ ᱢᱮᱛᱟᱞᱤᱧ ᱠᱟᱱᱟ ᱠᱚ, "ᱵᱟᱥᱠᱮ ᱫᱟᱠᱟ ᱵᱤᱱ ᱡᱚᱢᱟ?" "ᱡᱚᱢᱟᱞᱤᱧ", ᱢᱮᱛᱟ ᱠᱚ ᱠᱟᱱᱟᱞᱤᱧ᱾ "ᱵᱟᱥᱠᱮ ᱫᱟᱠᱟ ᱟᱨ ᱪᱮᱫ ᱵᱤᱱ ᱡᱚᱢᱟ?" "ᱡᱟᱦᱟᱸ ᱜᱮ, ᱡᱤᱞ ᱢᱮᱱᱟᱜᱼᱟ, ᱡᱚᱢᱟᱵᱤᱱ?" "ᱦᱚᱸ, ᱡᱤᱞ ᱦᱚᱸᱞᱤᱧ ᱡᱚᱢᱟ᱾" ᱛᱟᱨᱯᱚᱨᱮ ᱟᱫᱚ ᱠᱚ ᱞᱟᱹᱭᱟ, "ᱛᱚᱵᱮ ᱴᱷᱤᱠ ᱜᱮᱭᱟ, ᱫᱩᱲᱩᱵ ᱵᱤᱱ, ᱵᱟᱥᱠᱮ ᱫᱟᱠᱟ ᱟᱨ ᱡᱤᱞ ᱞᱮ ᱮᱢᱟ ᱵᱤᱱᱟ᱾" ᱛᱟᱨᱯᱚᱨᱮ ᱟᱫᱚ ᱨᱩᱴᱤ ᱠᱚ ᱵᱮᱱᱟᱣ ᱠᱮᱜᱼᱟ, ᱨᱩᱴᱤ ᱠᱚ ᱮᱢᱟᱫ ᱞᱤᱧᱟ᱾ ᱛᱚ ᱡᱚᱢ ᱵᱟᱲᱟ ᱠᱟᱛᱮ ᱞᱤᱧ ᱦᱮᱡ ᱮᱱᱟ, ᱟᱫᱚ ᱱᱚᱰᱮ ᱞᱤᱧ ᱡᱟᱹᱯᱤᱫ ᱠᱮᱜᱼᱟ᱾ ᱴᱷᱤᱠ ᱜᱮᱭᱟ, ᱤᱧ ᱱᱤᱛᱚᱜ ᱤᱧ ᱰᱨᱮᱥ ᱵᱟᱲᱟᱜᱼᱟ ᱟᱨ ᱧᱮᱞᱟᱵᱚᱱ ᱦᱟᱸᱜ ᱯᱩᱭᱞᱩ ᱵᱟᱥ ᱱᱟᱦᱟᱜ ᱚᱠᱟ ᱧᱟᱢᱚᱜ ᱠᱟᱱᱟ, ᱚᱱᱟᱛᱮ ᱩᱴᱷᱟᱹᱣ ᱦᱩᱭᱩᱜᱼᱟ᱾ ᱯᱷᱟᱭᱱᱟᱞᱤ ᱱᱤᱛᱚᱜ ᱫᱚ ᱰᱨᱮᱥ ᱦᱩᱭᱱᱟ, ᱨᱮᱰᱤ ᱦᱩᱭᱱᱟ᱾ ᱱᱤᱛᱚᱜ ᱱᱟᱦᱟᱜ ᱵᱮᱜᱽ ᱠᱚ ᱛᱟᱵᱚᱱ, ᱱᱚᱣᱟ ᱫᱚ ᱥᱴᱟᱱᱰ ᱵᱮᱜᱽ, ᱯᱮᱰ ᱢᱮᱱᱟᱜᱼᱟ ᱱᱚᱰᱮ᱾ ᱟᱨ ᱚᱠᱚᱭ ᱦᱚᱧᱦᱟᱨᱤᱧᱟᱜ ᱵᱮᱜᱽ ᱫᱚ ᱱᱚᱰᱮ᱾ ᱱᱚᱜᱼᱚᱭ ᱛᱟᱨᱟᱱ᱾ ᱴᱷᱤᱠ ᱜᱮᱭᱟ, ᱵᱚᱥ ᱛᱤᱱᱟᱹᱜ ᱞᱮᱴᱚᱜ ᱠᱟᱱᱟ, ᱵᱟᱝᱠᱷᱟᱱ ᱱᱟᱥᱛᱟ ᱠᱚ ᱡᱚᱢ ᱵᱟᱲᱟ ᱦᱩᱭ ᱧᱚᱜ ᱦᱩᱭᱩᱜᱼᱟ᱾ ᱵᱟᱹᱨᱯᱟᱫᱟ ᱵᱚᱥ ᱢᱮᱱᱟᱜᱼᱟ ᱱᱟᱦᱟᱜ 6:30ᱴᱟ ᱩᱛᱟᱹᱨ, ᱵᱟᱝ ᱜᱚ? 6:30ᱴᱟ ᱩᱛᱟᱹᱨ ᱵᱟᱹᱨᱯᱟᱫᱟ ᱵᱚᱥ ᱢᱮᱱᱟᱜᱼᱟ ᱱᱟᱦᱟᱜ, ᱟᱨ ᱱᱤᱛᱚᱜ 5ᱴᱟ 20 ᱜᱟᱱ ᱦᱩᱭᱩᱜ ᱠᱟᱱᱟ᱾ ᱟᱨᱦᱚᱸ ᱱᱟᱦᱟᱜ ᱢᱚᱴᱟᱢᱩᱴᱤ 1 ᱜᱷᱚᱱᱴᱟ ᱪᱮᱛᱟᱱ ᱨᱮ ᱛᱟᱺᱜᱤ ᱦᱩᱭᱩᱜᱼᱟ᱾ ᱟᱫᱚ ᱚᱱᱟᱛᱮ ᱦᱚᱧᱦᱟᱨᱤᱧ ᱦᱚᱸ ᱠᱟᱹᱴᱤᱡ ᱮ ᱯᱮᱱᱴ ᱧᱚᱜᱚᱜ ᱠᱟᱱᱟ, ᱟᱫᱚ ᱚᱱᱛᱮ ᱞᱤᱧ ᱠᱟᱹᱴᱤᱡ ᱞᱤᱧ ᱫᱟᱬᱟ ᱵᱟᱲᱟ ᱟᱹᱜᱩᱭᱟ ᱥᱴᱟᱱᱰ ᱠᱚᱨᱮ᱾ ᱦᱚᱲ ᱠᱚ ᱞᱤᱧ ᱠᱚᱭᱚᱜ ᱵᱟᱲᱟ ᱧᱚᱜ ᱠᱚᱣᱟ, ᱪᱮᱫ ᱞᱮᱠᱟᱱ ᱦᱚᱲ ᱠᱚᱠᱚ ᱦᱤᱡᱩᱜ ᱠᱟᱱᱟ ᱫᱮᱡᱚᱜ ᱞᱟᱹᱜᱤᱫ᱾ ᱟᱨ ᱡᱟᱦᱟᱱᱟᱜ ᱡᱩᱫᱤ ᱧᱟᱢᱚᱜ ᱠᱷᱟᱱ ᱫᱚ ᱱᱟᱥᱛᱟ ᱯᱷᱟᱥᱛᱟ ᱠᱚ, ᱞᱟᱡ ᱨᱮᱱᱟᱜ ᱫᱟᱱᱟ ᱠᱚ ᱠᱟᱹᱴᱤᱡ ᱞᱤᱧ ᱯᱚᱠᱟᱣ ᱧᱚᱜᱟ᱾ ᱯᱷᱟᱭᱱᱟᱞᱤ ᱱᱟᱦᱟᱜ ᱱᱤᱛᱚᱜ ᱜᱟᱹᱰᱤ ᱨᱤᱧ ᱫᱮᱡ ᱩᱛᱟᱹᱨ ᱟᱠᱟᱱᱟ᱾ ᱮᱠᱪᱩᱭᱮᱞᱤ ᱡᱟᱦᱟᱸ ᱱᱟᱦᱟᱜ ᱤᱧ ᱞᱟᱹᱭᱮᱫ ᱛᱟᱦᱮᱸᱫ 6:30ᱴᱟ ᱩᱛᱟᱹᱨ ᱵᱚᱥ ᱧᱟᱢᱚᱜᱼᱟ, ᱛᱚ ᱚᱱᱟ ᱢᱟᱲᱟᱝ ᱨᱤᱧ ᱧᱟᱢ ᱠᱮᱜᱼᱟ, ᱢᱟᱱᱮ 10 ᱢᱤᱱᱤᱴ ᱯᱚᱨᱮ ᱠᱷᱟᱱ ᱜᱤᱧ ᱧᱟᱢ ᱠᱮᱜᱼᱟ 5:30ᱴᱟ ᱨᱮ ᱱᱟᱦᱟᱜ ᱢᱟ ᱚᱢᱵᱤᱠᱟ, ᱱᱚᱣᱟ ᱫᱚ ᱨᱟᱭᱨᱚᱝᱯᱩᱨ ᱫᱷᱟᱹᱵᱤᱡ ᱪᱟᱞᱟᱜᱼᱟ᱾ ᱟᱫᱚ ᱤᱧ ᱫᱚ ᱱᱟᱦᱟᱜ ᱵᱟᱹᱨᱯᱟᱫᱟ ᱫᱷᱟᱹᱵᱤᱡ ᱤᱧ ᱥᱮᱴᱮᱨ ᱞᱮᱱ ᱜᱮ, ᱛᱟᱨᱯᱚᱨᱮ ᱧᱮᱞ ᱦᱩᱭᱩᱜᱼᱟ ᱱᱟᱦᱟᱜ ᱚᱠᱟ ᱥᱮᱱ ᱪᱟᱞᱟᱣ ᱦᱩᱭᱩᱜ ᱠᱟᱱᱟ᱾ ᱨᱟᱭᱨᱚᱝᱯᱩᱨ ᱨᱮᱦᱚᱸ ᱠᱟᱹᱢᱤ ᱢᱮᱱᱟᱜᱼᱟ ᱱᱟᱦᱟᱜ, ᱨᱮᱠᱚᱨᱰᱤᱝ ᱛᱟᱦᱮᱸ ᱠᱟᱱᱟ᱾ ᱵᱟᱹᱨᱯᱟᱫᱟ ᱥᱮᱴᱮᱨ ᱦᱩᱭ ᱞᱮᱱ ᱜᱮ, ᱛᱟᱨᱯᱚᱨᱮ ᱚᱲᱟᱜ ᱦᱚᱲ ᱥᱟᱞᱟᱜ ᱠᱟᱹᱴᱤᱡ ᱨᱚᱯᱚᱲ ᱵᱤᱰᱟᱹᱣ ᱦᱩᱭᱩᱜᱼᱟ, ᱵᱟᱝᱠᱷᱟᱱ ᱚᱲᱟᱜ ᱥᱮᱱ ᱪᱟᱞᱟᱣ ᱦᱩᱭᱩᱜᱼᱟ, ᱟᱨ ᱵᱟᱝᱠᱷᱟᱱ ᱨᱟᱭᱨᱚᱝᱯᱩᱨ ᱥᱮᱱ ᱪᱟᱞᱟᱣ ᱦᱩᱭᱩᱜᱼᱟ᱾ ᱛᱚ ᱯᱷᱟᱭᱱᱟᱞᱤ 4 ᱜᱷᱚᱱᱴᱟ ᱯᱚᱨᱮ ᱤᱧ ᱚᱲᱟᱜ ᱤᱧ ᱥᱮᱴᱮᱨ ᱩᱛᱟᱹᱨ ᱟᱠᱟᱱᱟ᱾ ᱟᱨ ᱟᱹᱰᱤ ᱫᱤᱱ ᱯᱚᱨᱮᱧ ᱦᱮᱡ ᱮᱱᱟ ᱥᱮ ᱚᱲᱟᱜ, ᱟᱫᱚ ᱦᱮᱡ ᱠᱟᱛᱮᱧ ᱧᱮᱞᱟ ᱚᱲᱟᱜ ᱢᱟ ᱨᱟᱹᱯᱩᱫ ᱟᱠᱟᱱ ᱛᱤᱧ᱾ ᱱᱚᱜᱼᱚᱭ ᱯᱩᱨᱟᱹ ᱱᱚᱰᱮ ᱚᱱᱠᱟᱛᱮ ᱥᱟᱹᱲᱤᱢ ᱛᱟᱦᱮᱸ ᱠᱟᱱᱟ, ᱱᱚᱣᱟ ᱠᱷᱩᱱᱴᱤ ᱠᱚ ᱨᱟᱹᱯᱩᱫ ᱟᱠᱟᱱᱟ, ᱚᱸᱰᱮᱱᱟᱜ ᱠᱷᱩᱱᱴᱤ ᱠᱚ ᱟᱨ ᱫᱟᱨᱮ ᱠᱚ ᱢᱟ ᱦᱟᱱᱮ ᱫᱤᱱᱤᱧ ᱫᱮᱠᱷᱟᱣᱟᱫ ᱯᱮ ᱛᱟᱵᱚᱣᱟ, ᱚᱱᱮ ᱚᱱᱠᱟ ᱤᱭᱟᱹ ᱟᱠᱟᱱᱟ, ᱚᱸᱰᱮᱱᱟᱜ ᱰᱟᱹᱨ ᱯᱟᱞᱮ ᱧᱩᱨ ᱮᱱᱟ ᱵᱟᱝ ᱪᱮ ᱦᱚᱭ ᱛᱮᱜᱮ ᱰᱟᱹᱨ ᱧᱩᱨ ᱮᱱᱟ᱾ ᱟᱫᱚ ᱱᱚᱜᱼᱚ ᱱᱚᱰᱮ ᱱᱟᱦᱟᱜ ᱡᱟᱦᱟᱸ ᱛᱟᱦᱮᱸ ᱠᱟᱱᱟ, ᱱᱚᱣᱟ ᱨᱟᱹᱯᱩᱫ ᱟᱠᱟᱱᱟ᱾ ᱟᱫᱚ ᱱᱚᱣᱟ ᱨᱟᱹᱯᱩᱫ ᱩᱛᱟᱹᱨ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱫᱟᱭᱟ ᱜᱮ ᱮᱠᱫᱚᱢ᱾ ᱤᱧ ᱢᱟ ᱵᱟᱦᱨᱮ ᱨᱮᱢᱟᱧ ᱨᱟᱹᱥᱠᱟᱹ ᱦᱚᱪᱚᱭᱮᱫ ᱯᱮᱭᱟ ᱦᱚᱲ ᱢᱟ, ᱟᱨ ᱤᱧ ᱢᱟ ᱚᱲᱟᱜ ᱢᱟ ᱫᱟᱭᱟ ᱜᱮ ᱨᱟᱹᱯᱩᱫ ᱟᱠᱟᱱ ᱛᱤᱧ᱾ ᱴᱷᱤᱠ ᱜᱮᱭᱟ, ᱵᱮᱱᱟᱣ ᱟᱵᱚᱱ ᱱᱤᱛᱚᱜ ᱫᱚ, ᱦᱮᱡ ᱟᱠᱟᱱᱟ ᱵᱚᱱ, ᱦᱮᱸ ᱥᱮ? ᱟᱨ ᱴᱷᱤᱠ ᱜᱮᱭᱟ, ᱱᱤᱛᱚᱜ ᱫᱚ ᱫᱟᱠᱟ ᱠᱚ ᱡᱚᱢ ᱦᱩᱭᱩᱜᱼᱟ᱾ ᱵᱟᱥᱠᱮ ᱫᱟᱠᱟ ᱠᱚ ᱢᱮᱱᱟᱜᱼᱟ ᱥᱮ ᱞᱚᱞᱚ ᱫᱟᱠᱟ ᱠᱚ? ᱪᱮᱫ ᱫᱟᱠᱟ ᱢᱮᱱᱟᱜᱼᱟ? ᱢᱮᱥᱟᱢᱤᱥᱤ᱾ ᱢᱮᱥᱟᱢᱤᱥᱤ? ᱦᱳᱭ, ᱵᱟᱥᱠᱮᱭᱟᱜ ᱞᱚᱞᱚ᱾ ᱦᱚᱸ, ᱴᱷᱤᱠ ᱜᱮᱭᱟ᱾ ᱟᱨ ᱵᱟᱵᱟ ᱫᱚ? ᱥᱠᱩᱞ᱾ ᱵᱷᱤ ᱫᱚ ᱥᱠᱩᱞᱮ ᱪᱟᱞᱟᱣ ᱟᱠᱟᱱᱟ᱾ ᱩᱱᱤ ᱞᱟᱹᱜᱤᱫ ᱱᱟᱦᱟᱜ ᱛᱮᱦᱮᱧ ᱫᱚ ᱨᱚᱥᱜᱚᱞᱟᱧ ᱟᱹᱜᱩ ᱟᱠᱟᱫᱮᱭᱟ, ᱮᱱᱟᱝ ᱯᱷᱳᱱ ᱞᱮᱫᱟᱭ, ᱨᱚᱥᱜᱚᱞᱟᱧ ᱡᱚᱢᱟ᱾ ᱟᱨ ᱥᱚᱢᱚᱥᱟ ᱫᱚ ᱱᱟᱦᱟᱜ ᱵᱟᱹᱭ ᱵᱟᱹᱭ ᱛᱮ ᱦᱤᱲᱤᱧ ᱤᱫᱤᱭᱮᱫᱼᱟ ᱥᱮ? ᱦᱳᱭ, ᱢᱟᱨᱟᱝᱚᱜ ᱠᱟᱱ ᱫᱚ᱾ ᱢᱟᱨᱟᱝ ᱤᱫᱤᱜ ᱠᱟᱱᱟᱭ ᱥᱮ, ᱟᱫᱚ ᱥᱚᱢᱚᱥᱟ ᱫᱚᱭ ᱦᱤᱲᱤᱧ ᱤᱫᱤᱭᱮᱫᱼᱟ᱾ ᱟᱫᱚ ᱵᱟᱹᱭ ᱵᱟᱹᱭ ᱛᱮ ᱨᱚᱥᱜᱚᱞᱞᱟ ᱥᱮᱱᱮ ᱪᱟᱞᱟᱣ ᱤᱫᱤᱜ ᱠᱟᱱᱟ ᱱᱟᱦᱟᱜ᱾ ᱨᱚᱥᱜᱚᱞᱞᱟ ᱱᱤᱛᱚᱜ ᱫᱚ ᱰᱤᱢᱟᱱᱰ ᱟᱠᱟᱫᱼᱟ, ᱨᱚᱥᱜᱚᱞᱞᱟᱧ ᱟᱹᱜᱩ ᱟᱠᱟᱫᱮᱭᱟ ᱱᱟᱦᱟᱜ, ᱛᱤᱨᱮ ᱦᱤᱡᱩᱜ ᱠᱟᱱᱟᱭ ᱡᱚᱢᱟᱭ᱾ ᱚᱱᱟ ᱵᱷᱤᱛᱤᱨ ᱨᱮ, ᱚᱱᱟ ᱢᱟᱲᱟᱝ ᱨᱮ ᱤᱧ ᱫᱟᱠᱟᱧ ᱡᱚᱢ ᱞᱮᱛᱟᱵᱚᱱ ᱜᱮ, ᱦᱮᱸ ᱥᱮ᱾ ᱛᱚ ᱤᱧ ᱵᱟᱵᱟ ᱥᱠᱩᱞ ᱠᱷᱚᱱᱟᱜ ᱮ ᱦᱮᱡ ᱮᱱᱟ, ᱟᱨ ᱱᱤᱛᱚᱜ ᱫᱚ ᱤᱧ ᱠᱟᱭᱨᱟ ᱵᱤᱞᱤ ᱟᱹᱜᱩ ᱟᱠᱟᱫᱤᱧᱟᱭ᱾ ᱱᱚᱜᱼᱚᱭ ᱩᱨ ᱠᱟᱛᱮ ᱮᱢ ᱠᱟᱫᱤᱧᱟ, "ᱵᱟᱵᱟ, ᱠᱟᱭᱨᱟ ᱵᱤᱞᱤᱧ ᱟᱹᱜᱩ ᱟᱠᱟᱫ ᱢᱮ ᱥᱠᱩᱞ ᱠᱷᱚᱱᱟᱜ, ᱡᱚᱢ ᱢᱮ᱾" ᱟᱨ ᱱᱚᱣᱟᱧ ᱡᱚᱢ ᱞᱟᱹᱜᱤᱫ᱾ ᱟᱨ ᱟᱡ ᱫᱚ ᱱᱟᱦᱟᱜ ᱮ ᱫᱩᱲᱩᱵ ᱟᱠᱟᱱᱟ᱾ ᱟᱨ ᱤᱧ ᱵᱟᱵᱟ ᱱᱚᱜᱼᱚᱭ ᱛᱟᱨᱟᱱ, ᱪᱮᱫ ᱮᱢ ᱡᱚᱢᱟ ᱵᱟᱵᱟ ᱟᱢ ᱫᱚ? ᱤᱧ ᱫᱚ ᱨᱚᱥᱜᱩᱞᱞᱟᱧ ᱡᱚᱢᱮᱜᱼᱟ ᱱᱤᱛᱚᱜ ᱫᱚ᱾ ᱚ ᱦᱚᱸ᱾ ᱟᱨ ᱱᱩᱭ ᱫᱚ ᱤᱧ ᱟᱭᱳ᱾ ᱟᱨ ᱵᱟᱢ ᱦᱟᱹᱴᱤᱧᱟᱭ ᱠᱟᱱ ᱫᱚ ᱟᱡ ᱫᱚ? ᱦᱳᱭ, ᱟᱞᱮ ᱢᱟ ᱛᱤ ᱨᱮᱜᱮ ᱦᱩᱭᱩᱜ ᱛᱟᱵᱚᱱᱟ᱾ ᱪᱮᱫ ᱞᱮᱠᱟ, ᱥᱤᱵᱤᱞ ᱠᱟᱱᱟ ᱥᱮ ᱵᱟᱝ? ᱥᱤᱵᱤᱞ ᱠᱟᱱᱟ᱾ ᱟᱨ ᱟᱢ ᱫᱚ ᱪᱮᱫ? ᱤᱧ ᱫᱚ ᱯᱟᱨᱞᱮᱡᱤ᱾ ᱯᱟᱨᱞᱮᱡᱤ ᱵᱤᱥᱠᱩᱴ ᱤᱧ ᱫᱚ᱾ ᱪᱮᱫ ᱠᱚᱴᱟ ᱜᱚᱫ ᱠᱟᱫᱟᱢ? ᱟᱨᱚ ᱜᱮ ᱵᱟᱨ᱾ ᱦᱮᱸ, ᱦᱮᱸ᱾ ᱟᱞᱟᱝ ᱫᱚ ᱢᱤᱫᱴᱤᱡ ᱜᱮᱞᱟᱝ ᱪᱤᱠᱟᱹᱭᱟ᱾ ᱦᱳᱭ᱾ ᱱᱚᱣᱟ ᱢᱤᱫᱴᱤᱡ᱾ ᱤᱧ ᱫᱚ ᱵᱤᱥᱠᱩᱴ ᱮᱢ ᱡᱚᱢᱟ? ᱚᱱᱟ ᱫᱚ ᱤᱧ ᱞᱟᱵᱷ ᱠᱮᱫᱟ, ᱤᱧ ᱡᱚᱢ ᱠᱮᱫᱟ᱾ ᱵᱟᱝ, ᱫᱟᱜ ᱨᱮᱢ ᱞᱩ ᱞᱮᱫᱟ? ᱡᱚᱢ ᱪᱟᱵᱟ ᱜᱚᱫ ᱠᱮᱜᱼᱟ ᱵᱟᱵᱟ ᱫᱚ᱾ ᱟᱹᱰᱤ ᱡᱳᱨ ᱠᱚ ᱫᱟᱞᱮᱭᱟ ᱠᱩᱲᱤ ᱫᱚ ᱦᱟᱸᱜ ᱛᱮᱦᱮᱧ ᱫᱚ᱾ ᱚ, ᱛᱤᱱᱟᱹᱜ ᱢᱟᱨᱠ ᱮᱢ ᱧᱟᱢ ᱠᱮᱜᱼᱟ ᱵᱟ ᱛᱮᱦᱮᱧ? ᱛᱮᱦᱮᱧᱟᱜ? 20 ᱢᱟᱨᱠ ᱨᱮ 19 ᱤᱧ ᱧᱟᱢ ᱠᱮᱜᱼᱟ᱾ ᱢᱤᱫᱴᱟᱝ ᱤᱧ ᱵᱷᱩᱞ ᱠᱮᱜᱼᱟ᱾ ᱪᱮᱫᱟᱜ ᱵᱟ? ᱪᱮᱫᱟᱜ ᱵᱟ? ᱪᱮᱫ ᱮᱢ ᱚᱞ ᱜᱚᱫ ᱠᱟᱫᱟ? ᱵᱷᱩᱞ ᱠᱮᱜ ᱟᱹᱧ᱾ ᱦᱳᱭ, ᱪᱮᱫ ᱛᱟᱦᱮᱸ ᱠᱟᱱᱟ? ᱪᱮᱫ ᱮ ᱚᱞ ᱦᱚᱪᱚᱭᱮᱫ ᱢᱮ ᱛᱟᱦᱮᱸᱫ ᱚᱱᱟ ᱫᱚ? ᱯᱤᱡᱚᱱ ᱥᱯᱮᱞᱤᱝ᱾ ᱯᱤᱡᱚᱱ ᱥᱯᱮᱞᱤᱝ ᱵᱟᱢ ᱜᱟᱱ ᱟᱠᱟᱜᱼᱟ? ᱢᱟᱥᱮ, ᱤᱱ ᱢᱟᱨᱟᱝ ᱨᱮᱢ ᱜᱟᱱ ᱞᱮᱫ ᱛᱟᱦᱮᱸᱫ, ᱱᱤᱛᱚᱜ ᱵᱟᱢ ᱵᱟᱲᱟᱭ, ᱵᱟᱢ ᱜᱟᱱ ᱞᱮᱜᱼᱟ? ᱪᱮᱫᱟᱜ ᱢᱟᱨᱟᱝ ᱜᱮ ᱵᱟᱲᱟᱭ ᱞᱮᱠᱷᱟᱱ ᱪᱮᱫᱟᱜ ᱵᱟᱭ ᱫᱟᱞ ᱢᱮᱭᱟ ᱱᱟᱦᱟᱜ?